ᱡᱚᱛᱚ ᱠᱚ ᱡᱚᱭ ᱢᱟᱹᱥᱤ᱾ ᱟᱞᱮ ᱦᱚᱸ ᱜᱚᱴᱟ ᱦᱟᱯᱛᱟ ᱨᱮ ᱟᱹᱰᱤ ᱢᱚᱡᱽ ᱟᱨ ᱱᱟᱯᱟᱭ ᱤᱥᱚᱨ ᱵᱟᱵᱟᱭ ᱨᱟᱹᱠᱷᱤ ᱡᱚᱜᱟᱣ ᱟᱠᱟᱫ ᱞᱮᱭᱟ, ᱚᱱᱟᱛᱮ ᱵᱟᱹᱲᱛᱤ ᱜᱩᱱ ᱢᱟᱱ ᱡᱚᱦᱟᱨᱤᱧ ᱮᱢᱟᱭ ᱠᱟᱱᱟ᱾ ᱪᱮᱫ ᱠᱚ ᱢᱮᱱᱟ, ᱠᱚᱸᱰᱷᱟᱧ ᱨᱚᱦᱚᱭ ᱟᱠᱟᱫᱟ, ᱟᱫᱚ ᱚᱱᱟ ᱠᱚᱸᱰᱷᱟ ᱫᱚ ᱟᱭᱢᱟ ᱫᱤᱱ ᱠᱷᱚᱡ ᱜᱮ ᱠᱷᱟᱹᱞᱤ ᱵᱚᱨᱟᱜ ᱠᱟᱱᱟ, ᱵᱚᱨᱟᱜ ᱠᱟᱱᱟ᱾ ᱟᱫᱚ ᱢᱤᱫ ᱫᱤᱱ ᱫᱚ ᱚᱱᱠᱟ ᱜᱮ ᱢᱮᱛᱟᱭ ᱠᱟᱹᱱᱟᱹᱧ, "ᱟᱹᱰᱤ ᱡᱳᱨ ᱠᱚᱸᱰᱷᱟ ᱢᱟ ᱵᱚᱨᱟᱜ ᱠᱟᱱ, ᱱᱚᱜᱼᱚᱭ ᱡᱚᱜ ᱠᱟᱱᱟ ᱤᱱᱟᱹᱜ ᱞᱟᱹᱴᱩ ᱞᱟᱹᱴᱩ ᱟᱨ ᱤᱭᱟᱹᱜ ᱠᱟᱱᱟ, ᱠᱷᱟᱹᱞᱤ ᱧᱩᱨᱦᱟᱹᱜ ᱠᱟᱱᱟ᱾" ᱟᱫᱚ ᱱᱩᱭ ᱫᱚᱭ ᱢᱮᱱ ᱜᱚᱫ ᱠᱮᱫᱟ, "ᱦᱟᱯᱳᱭ ᱤᱧ ᱨᱟᱱᱟᱜ ᱞᱮᱜᱮ᱾" ᱟᱫᱚ ᱚᱲᱟᱜ ᱨᱮ ᱫᱟᱜ ᱛᱟᱦᱮᱸ ᱠᱟᱱᱟ, ᱮᱱᱮᱜᱤᱧ ᱟᱫᱮᱨ ᱟᱠᱟᱫ ᱛᱟᱦᱮᱱᱟ᱾ ᱟᱫᱚ ᱱᱩᱭ ᱫᱚ ᱜᱤᱞᱟᱹᱥ ᱨᱮᱭ ᱤᱭᱟᱹ ᱜᱚᱫ ᱠᱮᱫᱟ ᱟᱨᱮ ᱠᱚᱭ ᱫᱟ ᱚᱱᱟ ᱫᱟᱜ ᱚᱲᱟᱜ ᱨᱮᱜᱮ, ᱟᱨ ᱛᱟᱭᱚᱢ ᱛᱮ ᱩᱰᱩᱠ ᱠᱟᱛᱮ ᱮ ᱪᱷᱤᱴᱠᱟᱹᱣ ᱫᱟ ᱚᱱᱟ ᱤᱭᱟᱹ ᱨᱮ, ᱟᱨᱮ ᱢᱮᱱ ᱠᱮᱫᱟ, "ᱛᱮᱦᱮᱧ ᱠᱷᱚᱡ ᱫᱚ ᱡᱚᱜᱼᱟ᱾" ᱟᱫᱚ ᱛᱟᱭᱚᱢ ᱛᱮ ᱤᱱᱟᱹ ᱫᱚᱥᱟᱨ ᱦᱤᱞᱳᱜ, ᱤᱱᱟᱹ ᱫᱚᱥᱟᱨ ᱛᱮᱥᱟᱨ ᱜᱤᱧ ᱟᱹᱪᱩᱨ ᱜᱚᱫ ᱱᱟ ᱱᱤᱭᱟᱹ ᱦᱟᱯᱛᱟ ᱜᱮ᱾ ᱧᱮᱞ ᱜᱚᱫ ᱠᱤᱫᱟᱹᱧ ᱮᱠᱫᱚᱢ ᱠᱩᱥᱱᱤᱭᱟᱹ ᱥᱮᱬᱟ ᱦᱟᱨᱟᱭᱮᱱᱟ ᱮᱱᱛᱮᱫ, ᱤᱭᱟᱹᱣ ᱠᱟᱱᱟ ᱮᱱᱛᱮᱫ, ᱩᱱᱟᱹᱜ ᱞᱟᱹᱴᱩ ᱥᱟᱵ ᱠᱟᱱᱟ᱾ ᱟᱫᱚᱧ ᱢᱮᱛᱟᱣᱫᱮᱭᱟ, "ᱠᱚᱸᱰᱷᱟ ᱫᱚ ᱡᱚᱭᱮᱱᱟ᱾" ᱟᱫᱚᱭ ᱢᱮᱱ ᱠᱮᱫᱟ, ᱵᱟᱹᱲᱛᱤ ᱜᱮ ᱤᱥᱚᱨ ᱵᱟᱵᱟᱧ ᱥᱟᱨᱦᱟᱣ ᱠᱮᱫᱮᱭᱟ᱾ ᱟᱫᱚ ᱚᱱᱟᱜᱮ ᱟᱹᱰᱤ ᱨᱟᱹᱥᱠᱟᱹᱧ ᱟᱹᱭᱠᱟᱹᱣ ᱠᱮᱫᱟ, ᱮᱱᱛᱮᱫ ᱪᱮᱫ ᱨᱟᱱ ᱦᱚᱸ ᱵᱟᱝ ᱡᱟᱹᱨᱩᱲ ᱞᱮᱱᱟ᱾ ᱟᱨ ᱞᱟᱦᱟ ᱪᱮᱫ ᱞᱮᱠᱟ ᱢᱤᱫᱴᱮᱱ ᱦᱚᱸ ᱤᱱᱟᱹᱜ ᱫᱤᱱ ᱠᱷᱚᱡ ᱱᱟᱹᱲᱤ ᱠᱟᱱᱟ, ᱢᱤᱫᱴᱮᱱ ᱦᱚᱸ ᱡᱚ ᱵᱟᱝ ᱥᱟᱵ ᱠᱟᱱ ᱛᱟᱦᱮᱱᱟ᱾ ᱟᱨ ᱛᱤᱱᱨᱮ ᱚᱱᱟ ᱮᱱᱛᱮᱫ ᱵᱤᱥᱣᱟᱹᱥ ᱠᱟᱛᱮ ᱚᱱᱟ ᱫᱟᱜ ᱮ ᱞᱟᱜᱟᱣ ᱠᱮᱫᱟ ᱟᱨ ᱡᱚ ᱥᱟᱵ ᱮᱱᱟ, ᱚᱱᱟᱛᱮ ᱵᱟᱹᱲᱛᱤ ᱜᱮ ᱤᱥᱚᱨ ᱵᱟᱵᱟᱧ ᱥᱟᱨᱦᱟᱣ ᱫᱮ ᱠᱟᱱᱟ᱾ ᱱᱤᱭᱟᱹ ᱜᱮ ᱤᱧᱟᱹᱜ ᱦᱚᱯᱚᱱ ᱠᱚ, ᱡᱚᱛᱚ ᱠᱚ ᱡᱚᱭ ᱢᱟᱹᱥᱤ᱾ ᱡᱚᱛᱚ ᱠᱚ ᱡᱚᱭ ᱢᱟᱹᱥᱤ᱾ ᱟᱞᱮ ᱦᱚᱸ ᱢᱚᱡᱽ ᱟᱨ ᱱᱟᱯᱟᱭ ᱜᱮ ᱤᱥᱚᱨ ᱵᱟᱵᱟᱭ ᱫᱚᱦᱚ ᱟᱠᱟᱫ ᱞᱮᱭᱟ᱾ ᱟᱫᱚ ᱱᱤᱭᱟᱹ ᱦᱟᱯᱛᱟ ᱨᱮᱭᱟᱜ ᱜᱚᱣᱟ ᱠᱟᱱ ᱜᱮᱭᱟ, ᱵᱩᱫᱷᱵᱟᱨ ᱟᱹᱭᱩᱵ ᱨᱮᱭᱟᱜ ᱠᱟᱱᱟ, ᱟᱹᱭᱩᱵ ᱵᱮᱲᱟ᱾ ᱟᱫᱚ ᱤᱧ, ᱢᱟᱱᱮ, ᱠᱩᱠᱢᱩ ᱫᱚ ᱵᱟᱝ ᱠᱟᱱᱟ, ᱱᱚᱣᱟ ᱫᱚ ᱠᱚᱭ ᱵᱷᱟᱜᱟᱣ ᱠᱟᱛᱮ ᱱᱚᱝᱠᱟᱭ ᱧᱮᱞ ᱦᱚᱪᱚ ᱠᱤᱫᱤᱧᱟ ᱤᱥᱚᱨ ᱵᱟᱵᱟ᱾ ᱟᱹᱰᱤ ᱛᱮ ᱟᱹᱰᱤ ᱢᱟᱨᱟᱝ ᱵᱟᱹᱭᱦᱟᱹᱲ ᱠᱟᱱᱟ᱾ ᱚᱱᱟ ᱵᱟᱹᱭᱦᱟᱹᱲ ᱨᱮᱫᱚ ᱢᱤᱫᱴᱮᱡ ᱫᱟᱨᱮ ᱥᱟᱠᱟᱢ ᱥᱮ ᱚᱲᱟᱜ ᱫᱩᱣᱟᱹᱨ ᱠᱚᱦᱚᱸ ᱵᱟᱹᱱᱩᱜᱼᱟ᱾ ᱟᱨ ᱚᱱᱟ ᱵᱟᱹᱭᱦᱟᱹᱲ ᱨᱮᱫᱚ ᱚᱠᱟ ᱢᱤᱫᱴᱮᱡ ᱜᱮᱭᱟ ᱫᱟᱨᱮ, ᱢᱤᱫᱴᱮᱡ ᱜᱮ ᱟᱹᱰᱤ ᱛᱮ ᱟᱹᱰᱤ ᱞᱟᱹᱴᱩ ᱫᱟᱨᱮ ᱠᱟᱱᱟ᱾ ᱟᱨ ᱚᱱᱟ ᱩᱢᱩᱞ ᱞᱟᱛᱟᱨ ᱨᱮᱫᱚ ᱢᱤᱫᱴᱮᱡ ᱪᱮᱭᱟᱨ ᱢᱮᱱᱟᱜᱼᱟ᱾ ᱚᱱᱟ ᱪᱮᱭᱟᱨ ᱨᱮ ᱱᱤᱱᱟᱹᱜ ᱦᱚᱲ ᱛᱮ ᱚᱱᱟ ᱩᱢᱩᱞ ᱞᱟᱹᱜᱤᱫ ᱟᱠᱟ ᱟᱭᱢᱟ ᱡᱟᱹᱛ ᱠᱚ ᱦᱤᱡᱩᱜ ᱠᱟᱱᱟ ᱛᱮ ᱚᱱᱟ ᱩᱢᱩᱞ ᱥᱮᱸᱫᱽᱨᱟᱭ ᱞᱟᱹᱜᱤᱫ ᱛᱮ, ᱩᱢᱩᱞᱚᱜ ᱞᱟᱹᱜᱤᱫ ᱠᱚ, ᱚᱱᱟ ᱟᱭᱢᱟ ᱰᱷᱮᱨ ᱡᱟᱹᱛ ᱠᱚ ᱧᱮᱞᱚᱜ ᱠᱟᱱᱟ᱾ ᱟᱨ ᱚᱱᱟ ᱡᱟᱹᱛ ᱩᱢᱩᱞᱚᱜ ᱞᱟᱹᱜᱤᱫ ᱛᱮ ᱚᱠᱟ ᱨᱮ ᱛᱷᱮᱯᱨᱮ ᱦᱚᱲ ᱢᱮᱱᱟᱜ ᱠᱚᱣᱟ ᱛᱮ ᱚᱠᱟ ᱵᱟᱠᱚ ᱥᱟᱦᱟᱵᱚᱜ ᱠᱟᱱᱟ ᱛᱮ᱾ ᱛᱟᱭᱚᱢ ᱛᱮ ᱚᱱᱟ ᱫᱟᱨᱮ ᱞᱟᱛᱟᱨ ᱨᱮ ᱢᱤᱫᱴᱮᱡ ᱪᱮᱭᱟᱨ ᱢᱮᱱᱟᱜᱼᱟ᱾ ᱟᱫᱚ ᱩᱱᱤ ᱫᱩᱲᱩᱵᱚᱜ ᱞᱟᱹᱜᱤᱫ ᱢᱤᱫᱴᱮᱡ ᱦᱚᱲ ᱛᱮ ᱫᱩᱲᱩᱵᱚᱜᱼᱟᱭ᱾ ᱟᱫᱚ ᱠᱚᱭᱚᱜ ᱦᱚᱲ ᱢᱮᱱᱟᱜ ᱠᱚᱣᱟ ᱩᱱᱠᱩ ᱦᱚᱲ, ᱢᱟᱱᱮ ᱚᱠᱚᱭᱴᱟᱜ ᱫᱩᱲᱩᱵᱟ ᱩᱱᱤ ᱧᱮᱞᱮ ᱞᱟᱹᱜᱤᱫ ᱦᱚᱲ ᱛᱮ ᱟᱭᱢᱟ ᱰᱷᱮᱨ ᱢᱮᱱᱟᱜ ᱠᱚᱣᱟ᱾ ᱟᱫᱚ ᱚᱱᱠᱟᱭ ᱫᱚ ᱤᱱᱟᱹᱜ ᱢᱟᱨᱟᱝ, ᱤᱱᱟᱹᱜ ᱢᱟᱨᱟᱝ ᱛᱮ ᱦᱚᱲ, ᱤᱱᱟᱹᱜ ᱢᱟᱨᱟᱝ ᱡᱟᱭᱜᱟ ᱛᱮ ᱢᱮᱱᱟᱜ ᱠᱚᱣᱟ, ᱟᱨ ᱰᱟᱦᱟᱨ ᱢᱟ ᱵᱟᱹᱧ ᱧᱮᱞ ᱧᱟᱢᱮ ᱠᱟᱱ, ᱚᱠᱟ ᱥᱮᱫ ᱞᱮᱠᱟᱛᱮ ᱩᱱᱤ ᱦᱚᱲ ᱫᱚᱭ ᱦᱤᱡᱩᱜᱼᱟ ᱚᱱᱠᱟ ᱛᱮ᱾ ᱟᱫᱚᱧ ᱠᱚᱭᱚᱜ ᱠᱟᱜᱼᱟ, ᱟᱫᱚ ᱦᱚᱲ ᱫᱚ ᱚᱠᱚᱭ ᱦᱚᱸᱠᱚ ᱵᱟᱝ ᱠᱟᱱᱟ᱾ ᱟᱫᱚ ᱫᱟᱫᱟ ᱜᱤᱧ ᱧᱮᱞ ᱠᱮᱫᱮᱭᱟ᱾ ᱫᱟᱫᱟ ᱜᱤᱧ ᱧᱮᱞ ᱠᱮᱫᱮᱭᱟ, ᱟᱫᱚᱧ ᱚᱱᱠᱟᱭᱮᱫᱟ, ᱰᱟᱦᱟᱨ ᱫᱚ ᱵᱟᱹᱱᱩᱜᱼᱟ᱾ ᱟᱫᱚ ᱩᱰᱟᱹᱣ ᱛᱮ ᱩᱰᱟᱹᱣ ᱪᱟᱞᱟᱣ ᱮᱱᱟ ᱮᱱᱛᱮᱫ᱾ ᱩᱰᱟᱹᱣ ᱛᱮ ᱩᱰᱟᱹᱣ ᱪᱟᱞᱟᱣ ᱮᱱᱟ ᱚᱸᱰᱮ᱾ ᱟᱫᱚᱧ ᱢᱮᱛᱟᱭ ᱠᱟᱱᱟ, "ᱫᱟᱫᱟ ᱫᱚ ᱩᱰᱟᱹᱣ ᱪᱟᱞᱟᱣ ᱫᱟᱲᱮᱭᱟᱜᱼᱟ?" ᱚᱱᱠᱟᱭ ᱠᱟᱱᱟ᱾ ᱟᱫᱚ ᱩᱱᱤ ᱩᱰᱟᱹᱣ ᱪᱟᱞᱟᱣ ᱮᱱᱟᱭ, ᱩᱱᱤ ᱥᱚᱸᱜᱮ ᱨᱮ ᱯᱷᱟᱹᱠᱬᱟᱹᱜ ᱟᱱ ᱦᱚᱲ ᱢᱮᱱᱟᱜ ᱠᱚᱣᱟ, ᱯᱩᱸᱰ ᱜᱮᱠᱚ ᱥᱟᱯᱲᱟᱣ ᱠᱟᱱᱟ᱾ ᱯᱷᱟᱹᱠᱬᱟᱹᱜ ᱢᱮᱱᱟᱜ ᱛᱟᱠᱚᱣᱟ ᱟᱨ ᱫᱟᱫᱟ ᱫᱚ ᱪᱮᱫ ᱦᱚᱸ ᱵᱟᱹᱱᱩᱜ ᱛᱟᱭᱟ, ᱥᱤᱢᱯᱚᱞ ᱜᱮ ᱩᱰᱟᱹᱣ ᱪᱟᱞᱟᱣ ᱮᱱᱟ᱾ ᱟᱨ ᱩᱱᱠᱩ ᱦᱚᱲ ᱛᱟᱞᱟᱨᱮ ᱛᱮ ᱛᱟᱭᱚᱢ ᱥᱮᱫ ᱨᱮᱫᱚ ᱟᱭᱢᱟ ᱰᱷᱮᱨ ᱛᱮ ᱫᱩᱛ ᱠᱟᱱ ᱜᱮᱭᱟ ᱠᱚ, ᱯᱷᱟᱹᱠᱬᱟᱹᱜ ᱠᱚ ᱢᱮᱱᱟᱜ ᱠᱚᱣᱟ ᱟᱨ ᱯᱩᱸᱰ ᱜᱮᱠᱚ ᱥᱟᱯᱲᱟᱣ ᱠᱟᱱᱟ᱾ ᱚᱱᱠᱟᱧ ᱧᱮᱞ ᱠᱮᱫ ᱠᱚᱣᱟ, ᱚᱱᱠᱟᱧ ᱧᱮᱞ ᱠᱮᱫ ᱠᱚᱣᱟ, ᱟᱫᱚᱧ ᱚᱱᱠᱟᱭᱮᱫᱟ, ᱟᱹᱰᱤ ᱮᱱᱛᱮᱫ ᱚᱱᱠᱟ ᱤᱭᱟᱹ ᱠᱟᱛᱮ, ᱢᱟᱱᱮ, ᱧᱮᱞ ᱠᱟᱛᱮ ᱛᱟᱭᱚᱢ ᱛᱮᱧ ᱜᱩᱱᱟᱹᱱ ᱮᱱᱟ᱾ ᱟᱫᱚ ᱚᱱᱠᱟ ᱛᱮ ᱫᱟᱫᱟᱧ ᱜᱩᱱᱟᱹᱱᱟᱭ ᱠᱟᱱᱟ, "ᱫᱟᱫᱟ, ᱱᱤᱱᱟᱹᱜ ᱢᱟᱨᱟᱝ ᱫᱟᱲᱮ ᱮᱱᱛᱮᱫ ᱤᱧ ᱧᱟᱢ ᱟᱠᱟᱫ, ᱧᱮᱞ ᱢᱮᱥᱮ, ᱩᱰᱟᱹᱣ ᱦᱚᱸᱭ ᱩᱰᱟᱹᱣ ᱫᱟᱲᱮᱭᱟᱜ ᱠᱟᱱᱟ᱾" ᱡᱚᱭ ᱢᱟᱹᱥᱤ᱾ ᱤᱧ ᱦᱚᱸ ᱤᱥᱚᱨ ᱵᱟᱵᱟᱧ ᱥᱟᱨᱦᱟᱣ ᱫᱮᱭᱟ, ᱜᱚᱴᱟ ᱦᱟᱯᱛᱟ ᱨᱮ ᱟᱹᱰᱤ ᱢᱚᱡᱽ ᱟᱨ ᱱᱟᱯᱟᱭ ᱨᱟᱹᱠᱷᱤ ᱡᱚᱜᱟᱣ ᱫᱚᱦᱚ ᱟᱠᱟᱫ ᱞᱮᱭᱟ, ᱚᱱᱟ ᱧᱩᱛᱩᱢ ᱛᱮ ᱤᱥᱚᱨ ᱵᱟᱵᱟ ᱛᱤᱧ ᱥᱟᱨᱦᱟᱣ ᱫᱮᱭᱟ᱾ ᱟᱫᱚ ᱱᱤᱭᱟᱹ ᱦᱟᱯᱛᱟ ᱨᱮᱭᱟᱜ ᱠᱟᱱ ᱜᱮᱭᱟ, ᱟᱫᱚ ᱪᱮᱫ ᱫᱤᱱ ᱪᱚᱝ ᱛᱟᱦᱮᱸ ᱠᱟᱱᱟ, ᱚᱱᱟ ᱫᱚ ᱤᱱᱟᱹᱜ ᱢᱚᱡᱽ ᱫᱚ ᱵᱟᱹᱧ ᱫᱤᱥᱟᱹᱭᱮᱫᱟ᱾ ᱟᱫᱚ ᱥᱮᱛᱟᱜ ᱠᱷᱚᱡ ᱜᱮ ᱞᱟᱡ ᱦᱟᱹᱥᱩ ᱟᱨ ᱯᱟᱭᱠᱷᱟᱱᱟᱧ ᱪᱟᱞᱟᱜ ᱠᱟᱱᱟ, ᱟᱫᱚ ᱢᱟᱱᱮ ᱴᱮᱱᱟᱭ ᱵᱟᱭ ᱛᱟᱦᱮᱸ ᱠᱟᱱᱟ ᱚᱲᱟᱜ ᱨᱮ᱾ ᱟᱫᱚ ᱢᱟᱱᱮ ᱟᱹᱰᱤ ᱜᱮ ᱵᱟᱝ ᱡᱩᱛᱤᱧ ᱟᱹᱭᱠᱟᱹᱣ ᱮᱫᱟ᱾ ᱟᱫᱚ ᱦᱩᱠᱩᱢ ᱵᱟᱲᱟᱣᱟᱜ ᱠᱟᱹᱱᱟᱹᱧ, ᱮᱱᱦᱚᱸ ᱚᱱᱠᱟ ᱟᱫᱚᱧ ᱚᱱᱠᱟᱭᱮᱫᱟ, ᱚ, ᱟᱭᱢᱟ ᱫᱤᱱ ᱠᱷᱚᱱ ᱵᱟᱹᱧ ᱨᱩᱣᱟᱹ ᱵᱟᱲᱟᱣ ᱠᱟᱱᱟ ᱛᱚ, ᱡᱟᱹᱱᱤᱡ ᱚᱱᱟᱛᱮ᱾ ᱟᱫᱚ ᱤᱱᱠᱟ ᱤᱱᱠᱟ ᱛᱮᱜᱮ ᱟᱫᱚ ᱢᱟᱱᱮ ᱱᱚᱝᱠᱟᱧ ᱠᱚᱭ ᱠᱤᱫᱟᱹᱧ, ᱟᱫᱚ ᱢᱚᱱ ᱛᱮ ᱟᱫᱚᱧ ᱢᱮᱱ ᱠᱮᱫᱟ ᱵᱚᱞᱮ ᱴᱮᱱᱟᱭ ᱵᱟᱵᱟ ᱢᱟᱱᱮ ᱪᱮᱫ ᱞᱮᱠᱟ ᱠᱚ ᱢᱮᱱᱟ, 12ᱴᱟ ᱠᱷᱚᱡ ᱛᱷᱚᱲᱟ ᱜᱟᱱ ᱛᱟᱭᱚᱢ ᱥᱮ ᱚᱱᱟ ᱤᱭᱟᱹ ᱠᱚᱨᱮ ᱜᱮ ᱦᱤᱡᱩᱜ ᱡᱟᱛᱮ ᱚᱲᱟᱜ ᱛᱮ᱾ ᱟᱫᱚ ᱧᱮᱞ ᱢᱮᱥᱮ ᱱᱩᱭ ᱦᱚᱸᱢ ᱪᱟᱞᱟᱣ ᱮᱱ ᱚᱲᱟᱜ ᱛᱮ᱾ ᱪᱟᱞᱟᱣᱱᱟᱭ, ᱟᱫᱚ ᱞᱟᱹᱭ ᱵᱟᱲᱟ ᱟᱫᱮᱭᱟ, ᱟᱫᱚ ᱢᱮᱱᱫᱟ, "ᱦᱳᱭ, ᱪᱟᱵᱟᱜ ᱛᱟᱢᱟ ᱱᱟᱦᱟᱜ᱾" ᱟᱫᱚ ᱮᱱᱦᱚᱸ ᱪᱮᱫ ᱠᱚ ᱢᱮᱛᱟᱜᱼᱟ, ᱡᱚᱭᱢᱟ ᱦᱤᱡᱩᱜ ᱞᱟᱹᱜᱤᱫ, ᱢᱟᱱᱮ ᱩᱱᱤ ᱫᱚᱭ ᱢᱮᱱ ᱠᱮᱫᱟ, "ᱡᱚᱭᱢᱟ ᱵᱚᱱ ᱪᱟᱞᱟᱜᱼᱟ ᱰᱟᱠᱛᱚᱨ ᱴᱷᱮᱡ᱾" ᱟᱫᱚ ᱟᱹᱰᱤ ᱛᱟᱹᱯᱤᱥ ᱜᱮ ᱞᱟᱡ ᱦᱟᱹᱥᱩᱭᱮᱫᱤᱧ ᱛᱟᱦᱮᱱᱟ᱾ ᱟᱫᱚ ᱩᱰᱩᱠᱚᱜ ᱞᱟᱦᱟᱨᱮ ᱤᱧ ᱫᱚ ᱚᱲᱟᱜ ᱛᱤᱧ ᱵᱚᱞᱚᱭᱮᱱᱟ ᱟᱨᱤᱧ ᱠᱚᱭ ᱠᱮᱫᱟ, ᱢᱮᱱ ᱠᱤᱫᱟᱹᱧ ᱡᱟᱛᱮ ᱪᱟᱞᱟᱜ ᱛᱮᱜᱮ ᱟᱨ ᱤᱧ ᱫᱚ ᱠᱚᱢᱯᱞᱤᱴ ᱤᱧ ᱯᱷᱨᱤᱜ ᱢᱟ᱾ ᱦᱮᱡ ᱱᱟᱞᱮ, ᱜᱚᱜᱚ ᱯᱷᱳᱱ ᱞᱟᱦᱟ ᱠᱮᱫᱟᱞᱮ ᱵᱚᱞᱮ ᱜᱚᱜᱚ ᱠᱚᱫᱚᱢ ᱨᱮ ᱛᱟᱦᱮᱱᱟ ᱟᱨ ᱩᱱᱤ ᱫᱚᱞᱮ ᱤᱫᱤ ᱛᱚᱨᱟᱭᱮᱭᱟ᱾ ᱪᱟᱞᱟᱣ ᱱᱟᱞᱮ ᱰᱟᱠᱛᱚᱨ ᱴᱷᱮᱡ, ᱚ ᱵᱟᱝ, ᱦᱳᱴᱮᱞ ᱠᱟᱹᱢᱤ ᱦᱚᱲᱮ ᱧᱟᱢ ᱠᱮᱫ ᱠᱚᱣᱟ, ᱩᱱᱠᱩ ᱟᱹᱜᱩ ᱠᱮᱫ ᱠᱚᱣᱟ᱾ ᱜᱚᱜᱚ ᱫᱚ ᱚᱱᱛᱮ ᱨᱮᱜᱮ ᱞᱮ ᱧᱟᱢ ᱠᱮᱫᱮᱭᱟ, ᱟᱨᱦᱚᱸ ᱞᱮ ᱤᱫᱤ ᱠᱮᱫᱮᱭᱟ᱾ ᱪᱟᱞᱟᱣ ᱱᱟᱞᱮ ᱰᱟᱠᱛᱚᱨ ᱴᱷᱮᱡ, ᱟᱫᱚ ᱪᱟᱞᱟᱣ ᱠᱟᱛᱮ ᱫᱩᱲᱩᱵ ᱵᱟᱲᱟᱭ ᱱᱟᱞᱮ᱾ ᱟᱫᱚᱭ ᱢᱮᱱᱫᱟ, "ᱪᱤᱠᱟᱹᱛᱮ ᱤᱱᱟᱹᱜ ᱠᱚᱢ ᱡᱩᱨᱤ ᱫᱚᱢ ᱧᱮᱞᱚᱜ ᱠᱟᱱᱟ?" ᱟᱫᱚ ᱢᱮᱱᱫᱟ ᱛᱷᱚᱲᱟ ᱚᱥᱩᱵᱤᱫᱷᱟᱧ ᱟᱹᱭᱠᱟᱹᱣ ᱮᱫᱟ᱾ ᱟᱫᱚ ᱞᱟᱹᱭ ᱟᱫᱮᱭᱟ, ᱞᱟᱡ ᱦᱟᱹᱥᱩᱭᱮᱫᱤᱧᱟ ᱟᱨᱤᱧ ᱴᱟᱺᱰᱤ ᱛᱟᱭᱮᱫᱟ᱾ ᱩᱱᱤ ᱰᱟᱠᱛᱚᱨ ᱠᱷᱟᱹᱞᱤ, ᱢᱟᱱᱮ ᱤᱧ ᱢᱟ ᱨᱟᱱ ᱡᱚᱢ ᱟᱨᱤᱧ ᱟᱹᱲᱤᱥᱚᱜ ᱜᱮᱭᱟ᱾ ᱟᱫᱚᱭ ᱦᱮᱡ ᱮᱱᱟ, ᱟᱫᱚ ᱠᱷᱟᱹᱞᱤ ᱵᱚᱦᱚᱜ ᱮ ᱛᱩᱱᱩᱢ ᱠᱤᱫᱤᱧᱟ ᱟᱨᱮ ᱢᱮᱱ ᱠᱮᱫᱟ, "ᱟᱢ ᱫᱚ ᱨᱟᱱ ᱜᱮ ᱵᱟᱝ ᱡᱟᱹᱨᱩᱲᱟᱢᱟ᱾" ᱟᱨ ᱤᱧ ᱫᱚᱧ ᱚᱱᱠᱟᱭᱮᱫᱟ, ᱢᱟ ᱛᱷᱚᱲᱟ ᱜᱟᱱᱮ ᱮᱢ ᱞᱮᱱ ᱠᱷᱟᱡ ᱢᱟᱱᱮᱧ ᱤᱫᱤ ᱛᱚᱨᱟᱭᱟ, ᱟᱹᱰᱤ ᱨᱟᱸᱜᱟᱣ ᱞᱟᱡ ᱦᱟᱹᱥᱩᱭᱮᱫᱤᱧᱟ ᱥᱚᱢᱚᱭ ᱨᱮ᱾ ᱰᱟᱠᱛᱚᱨ ᱦᱟᱹᱠᱤᱭᱟᱹᱭ ᱢᱮᱱ ᱠᱮᱫᱟ, "ᱟᱢ ᱞᱟᱹᱜᱤᱫ ᱫᱚ ᱨᱟᱱ ᱜᱮ ᱵᱟᱹᱱᱩᱜᱼᱟ ᱟᱨ ᱵᱟᱹᱧ ᱮᱢᱟᱢᱟ᱾" ᱟᱫᱚ ᱤᱥᱚᱨ ᱵᱟᱵᱟᱧ ᱥᱟᱨᱦᱟᱣ ᱫᱮᱭᱟ ᱥᱟᱹᱨᱤᱜᱮ, ᱚᱸᱰᱮ ᱢᱟᱱᱮ ᱤᱧ ᱚᱠᱟ ᱞᱟᱹᱜᱤᱫ ᱤᱧ ᱪᱟᱞᱟᱣ ᱞᱮᱱᱟ ᱟᱨ ᱠᱚᱭ ᱟᱠᱟᱫ ᱤᱧ ᱡᱮ ᱚᱱᱟ ᱫᱚ ᱵᱟᱝ ᱡᱟᱹᱨᱩᱲᱤᱧᱟ, ᱟᱨ ᱰᱟᱠᱛᱚᱨᱮ ᱯᱩᱨᱟᱹᱣ ᱜᱚᱫ ᱠᱟᱫᱟ ᱡᱮ ᱵᱟᱝ ᱡᱟᱹᱨᱩᱲᱟ ᱟᱢ ᱞᱟᱹᱜᱤᱫ ᱫᱚ᱾ ᱟᱨ ᱥᱟᱹᱨᱤᱜᱮ ᱚᱸᱰᱮ ᱠᱷᱚᱡ ᱨᱩᱣᱟᱹᱲ ᱠᱟᱛᱮ ᱟᱨ ᱟᱹᱰᱤ ᱢᱚᱡᱽ ᱴᱟᱴᱠᱟ ᱜᱮ ᱞᱮ ᱦᱮᱡ ᱮᱱᱟ, ᱟᱨ ᱱᱚᱸᱰᱮ ᱜᱮᱞᱮ ᱛᱟᱦᱮᱸ ᱠᱟᱱᱟ, ᱫᱚᱥᱟᱨ ᱦᱤᱞᱳᱜ ᱞᱮ ᱪᱟᱞᱟᱣ ᱮᱱᱟ, ᱟᱨ ᱛᱮᱦᱮᱧ ᱦᱟᱹᱵᱤᱡ ᱛᱮ ᱢᱚᱡᱽ ᱜᱮ ᱢᱤᱱᱟᱹᱧᱟ᱾ ᱱᱚᱣᱟ ᱜᱮ ᱤᱥᱚᱨ ᱵᱟᱵᱟᱧ ᱥᱟᱨᱦᱟᱣ ᱫᱮᱭᱟ ᱡᱮ ᱤᱧ ᱞᱟᱹᱜᱤᱫ ᱨᱟᱱ ᱜᱮ ᱵᱟᱝ ᱞᱟᱜᱟᱣ ᱞᱮᱱᱟ, ᱚᱱᱟ ᱧᱩᱛᱩᱢ ᱛᱮ ᱵᱟᱹᱲᱛᱤ ᱤᱥᱚᱨ ᱵᱟᱵᱟᱧ ᱥᱟᱨᱦᱟᱣ ᱫᱮᱭᱟ᱾ ᱱᱤᱭᱟᱹ ᱜᱮ ᱤᱧᱟᱹᱜ ᱦᱚᱯᱚᱱ ᱜᱚᱲᱚᱧ᱾